ᱦᱮᱞᱳ ᱜᱟᱛᱮ, ᱟᱨ ᱯᱳᱭᱞᱳ ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱮᱫ ᱯᱮ ᱛᱟᱵᱚᱱᱟ᱾ ᱟᱨ ᱛᱮᱦᱮᱧ ᱫᱚ ᱛᱟᱵᱚᱱ ᱢᱤᱱᱟᱹᱧᱟ ᱦᱟᱸᱜ ᱟᱞᱮ ᱠᱤᱥ ᱨᱮᱭᱟᱜ, ᱢᱮᱱ ᱫᱚ ᱦᱟᱸᱜ ᱠᱮᱢᱯᱟᱥ 3 ᱨᱮᱭᱟᱜ, ᱵᱟᱝ, ᱠᱮᱢᱯᱟᱥ 4 ᱨᱮᱭᱟᱜ ᱛᱟᱵᱚᱱ ᱦᱟᱸᱜ᱾ ᱱᱚᱣᱟ ᱫᱚ ᱵᱞᱚᱠ B ᱨᱮᱭᱟᱜ ᱵᱤᱞᱰᱤᱝ ᱠᱟᱱᱟ ᱛᱟᱵᱚᱱ, ᱱᱚᱣᱟ ᱧᱮᱞ ᱫᱟᱲᱮᱭᱟᱜ ᱠᱟᱱᱟ ᱯᱮ ᱱᱟ᱾ ᱟᱨ ᱛᱟᱵᱚᱱ ᱦᱟᱸᱜ ᱛᱮᱦᱮᱧ ᱫᱚ ᱟᱹᱰᱤ ᱠᱩᱥᱤ ᱵᱩᱡᱷᱟᱹᱜ ᱠᱟᱱᱟ ᱛᱟᱵᱚᱱ ᱦᱟᱸᱜ, ᱟᱨ ᱤᱧ ᱟᱥᱟᱧ ᱛᱟᱵᱚᱱ ᱱᱚᱣᱟ ᱵᱷᱤᱰᱤᱭᱳ ᱡᱚᱛᱚ ᱜᱮ ᱦᱟᱸᱜ ᱛᱟᱵᱚᱱ ᱢᱩᱪᱟᱹᱫ ᱫᱷᱟᱹᱵᱤᱡ ᱧᱮᱞ ᱢᱟ᱾ ᱟᱨ ᱛᱮᱦᱮᱧ ᱛᱟᱵᱚᱱ ᱦᱟᱸᱜ ᱤᱧ ᱞᱟᱹᱭ ᱟᱯᱮ ᱠᱟᱱᱟ, ᱟᱨ ᱱᱚᱰᱮ ᱦᱟᱸᱜ ᱪᱟᱹᱞᱩ ᱠᱟᱱᱟ ᱛᱟᱵᱚᱱ ᱦᱟᱸᱜ, 4 ᱠᱷᱚᱱᱟᱜ 8 ᱛᱟᱹᱨᱤᱠᱷ ᱫᱷᱟᱹᱵᱤᱡ ᱪᱟᱹᱞᱩ ᱠᱟᱱᱟ ᱛᱟᱵᱚᱱ, ᱡᱟᱦᱟᱸ ᱫᱚ ᱦᱟᱸᱜ ᱢᱟᱱᱮ 32ᱴᱤ ᱫᱮᱥᱚ ᱨᱮᱱ ᱦᱟᱸᱜ ᱠᱚ ᱦᱮᱡ ᱟᱠᱟᱱᱟ ᱛᱟᱵᱚᱱ, ᱢᱟᱱᱮ ᱵᱟᱦᱨᱮ ᱫᱤᱥᱚᱢ ᱦᱟᱸᱜ ᱡᱚᱛᱚ ᱢᱟᱱᱮ ᱪᱟᱭᱱᱤᱥ ᱦᱚᱲ ᱠᱚ ᱦᱮᱡ ᱟᱠᱟᱱᱟ ᱛᱟᱵᱚᱱ ᱦᱟᱸᱜ᱾ ᱟᱨ 32ᱴᱤ ᱫᱮᱥᱚ ᱨᱮᱱ ᱠᱚ ᱦᱮᱡ, ᱵᱟᱝ, 32ᱴᱤ ᱫᱚ ᱵᱟᱝ ᱛᱟᱵᱚᱱ ᱦᱟᱸᱜ, 52ᱴᱤ ᱫᱮᱥᱚ ᱨᱮᱱ ᱠᱚ ᱦᱮᱡ ᱟᱠᱟᱱᱟ ᱦᱚᱲ ᱦᱟᱸᱜ, ᱦᱮᱞᱟ, 52ᱴᱤ ᱫᱮᱥᱚ ᱨᱮᱱ ᱦᱚᱲ ᱠᱚ ᱦᱮᱡ ᱟᱠᱟᱱᱟ᱾ ᱟᱨ ᱱᱚᱰᱮ ᱦᱟᱸᱜ ᱛᱟᱵᱚᱱ ᱟᱠᱚ 32ᱴᱤ ᱴᱤᱢ ᱦᱟᱸᱜ ᱱᱚᱰᱮ ᱦᱟᱸᱜ ᱢᱟᱱᱮ ᱯᱟᱨᱴᱤᱥᱤᱯᱮᱴ ᱦᱩᱭᱩᱜ ᱠᱟᱱᱟ ᱛᱟᱠᱚ᱾ ᱢᱮᱱ ᱫᱚ ᱦᱟᱸᱜ ᱵᱤᱵᱷᱤᱱᱱᱚ ᱚᱱᱟ ᱵᱷᱚᱞᱤᱵᱚᱞ ᱦᱟᱸᱜ, ᱟᱨ ᱵᱷᱚᱞᱤᱵᱚᱞ ᱥᱟᱶ ᱥᱟᱶᱛᱮ ᱦᱟᱸᱜ ᱤᱧ ᱢᱟ ᱮᱴᱟᱜ ᱠᱷᱮᱞ ᱢᱟ ᱵᱟᱹᱧ ᱧᱮᱞ ᱟᱠᱟᱫ ᱛᱟᱵᱚᱱ ᱦᱟᱸᱜ, ᱟᱨ ᱠᱷᱟᱹᱞᱤ ᱵᱷᱚᱞᱤᱵᱚᱞ ᱜᱮ ᱦᱟᱸᱜ ᱱᱚᱰᱮ ᱦᱩᱭᱩᱜ ᱠᱟᱱᱟ᱾ ᱟᱫᱚ ᱟᱹᱰᱤ ᱠᱩᱥᱤ ᱵᱩᱡᱷᱟᱹᱜ ᱠᱟᱱᱟ ᱛᱟᱵᱚᱱ ᱦᱟᱸᱜ, ᱛᱮᱦᱮᱧ ᱞᱮᱠᱟ ᱢᱟᱱᱮ ᱩᱱᱟᱹᱜ ᱢᱟᱨᱟᱝ ᱵᱟ ᱩᱱᱟᱹᱜ ᱢᱟᱨᱟᱝ ᱚᱱᱩᱥᱴᱷᱟᱱ ᱨᱮ, ᱵᱟᱝ, ᱳᱰᱤᱥᱟ ᱨᱮᱭᱟᱜ ᱢᱤᱫᱴᱟᱝ ᱜᱚᱨᱵᱚ ᱠᱟᱛᱷᱟ ᱠᱟᱱᱟ ᱱᱚᱣᱟ ᱫᱚ, ᱡᱮ ᱵᱟᱝᱟ ᱩᱱᱟᱹᱜ ᱫᱤᱱ ᱢᱟᱱᱮ ᱩᱱᱟᱹᱜ ᱵᱚᱨᱥᱚ ᱯᱚᱨᱮ ᱟᱨ ᱱᱚᱣᱟ ᱟᱞᱮ ᱠᱤᱥ ᱚᱱᱩᱥᱴᱷᱟᱱ ᱨᱮ ᱱᱚᱣᱟ ᱯᱨᱳᱜᱨᱟᱢ ᱢᱟᱱᱮ ᱚᱱᱩᱥᱴᱷᱤᱛᱚᱜ ᱠᱟᱱᱟ᱾ ᱟᱨ ᱢᱟᱱᱮ ᱛᱟᱵᱚᱱ ᱞᱟᱹᱭ ᱞᱮᱠᱷᱟᱱ ᱛᱟᱵᱚᱱ ᱟᱹᱰᱤ ᱠᱩᱥᱤ ᱵᱩᱡᱷᱟᱹᱜᱼᱟ ᱛᱟᱵᱚᱱ, ᱦᱮᱸ, ᱢᱟᱱᱮ ᱚᱠᱟ ᱤᱭᱟᱹ ᱨᱮᱦᱚᱸ ᱵᱟᱝᱟ, ᱢᱟᱱᱮ ᱚᱠᱟ ᱤᱭᱩᱱᱤᱵᱷᱟᱨᱥᱤᱴᱤ ᱨᱮ ᱵᱟᱯᱮ ᱟᱸᱡᱚᱢ ᱠᱟᱜ ᱛᱟᱵᱚᱱ ᱡᱮ ᱵᱟᱝ ᱳᱰᱤᱥᱟ ᱨᱮ ᱱᱚᱣᱟ ᱢᱤᱫᱴᱟᱝ ᱤᱭᱩᱱᱤᱵᱷᱟᱨᱥᱤᱴᱤ ᱢᱮᱱᱟᱜᱼᱟ, ᱡᱟᱦᱟᱸ ᱫᱚ ᱢᱟᱱᱮ ᱢᱤᱫᱴᱟᱝ ᱠᱷᱮᱞᱳ ᱯᱨᱳᱜᱨᱟᱢ ᱦᱩᱭᱩᱜᱼᱟ, ᱦᱮᱞᱟ, ᱚᱱᱠᱟ ᱢᱟ ᱚᱱᱠᱟ ᱵᱟᱯᱮ ᱟᱸᱡᱚᱢ ᱠᱟᱜ ᱛᱟᱵᱚᱱ᱾ ᱵᱟᱥ ᱤᱧ ᱠᱤᱱᱛᱩ ᱱᱚᱣᱟᱧ ᱞᱟᱹᱭ ᱯᱮ ᱛᱟᱵᱚᱱ, ᱢᱟᱱᱮ ᱟᱞᱮ ᱠᱤᱥ ᱨᱮᱭᱟᱜ ᱢᱟᱱᱮ ᱩᱱᱟᱹᱜ ᱵᱚᱨᱥᱚ ᱯᱚᱨᱮ, ᱢᱟᱱᱮ ᱤᱧ ᱯᱟᱲᱦᱟᱣ ᱛᱟᱵᱚᱱ ᱱᱚᱰᱮ 14 ᱵᱚᱨᱥᱚ ᱦᱩᱭᱱᱟ, ᱟᱨ ᱱᱚᱰᱮ ᱢᱤᱫᱴᱟᱝ ᱪᱮᱫ ᱦᱚᱸ ᱵᱟᱭ ᱦᱩᱭᱩᱜ ᱠᱟᱱᱟ, ᱱᱚᱝᱠᱟ ᱢᱟᱨᱟᱝ ᱢᱟᱨᱟᱝ ᱠᱷᱮᱞ ᱦᱩᱭᱩᱜ ᱠᱟᱱᱟ ᱛᱟᱵᱚᱱ᱾ ᱟᱹᱰᱤ ᱡᱚᱛᱚ ᱫᱤᱱ ᱤᱧ ᱧᱮᱞ ᱟᱠᱟᱫ ᱛᱟᱵᱚᱱ, ᱯᱨᱚᱛᱮᱠᱴᱤ ᱵᱚᱨᱥᱚ ᱨᱮᱜᱮ ᱢᱟᱱᱮ ᱢᱟᱨᱟᱝ ᱢᱟᱨᱟᱝ ᱠᱷᱮᱞ ᱦᱩᱭᱩᱜᱼᱟ, ᱦᱮᱸ, ᱢᱟᱨᱟᱝ ᱢᱟᱨᱟᱝ ᱠᱷᱮᱞ ᱦᱩᱭᱩᱜᱼᱟ, ᱥᱟᱶ ᱥᱟᱶᱛᱮ ᱟᱹᱰᱤ ᱜᱟᱱ ᱟᱹᱰᱤ ᱜᱟᱱ ᱢᱟᱱᱮ ᱯᱨᱳᱜᱨᱟᱢ ᱦᱩᱭᱩᱜᱼᱟ᱾ ᱠᱤᱱᱛᱩ ᱱᱚᱣᱟ ᱫᱚ ᱦᱩᱭᱩᱜ ᱠᱟᱱᱟ ᱡᱚᱛᱚ ᱠᱷᱚᱱ ᱢᱮᱱ, ᱢᱟᱱᱮ 52ᱴᱤ ᱫᱮᱥᱚ ᱨᱮᱱ ᱠᱚ ᱦᱮᱡ ᱟᱠᱟᱱᱟ ᱠᱷᱮᱞᱟᱲᱤᱭᱟᱜ, ᱢᱟᱱᱮ ᱡᱚᱛᱚ ᱦᱚᱲ ᱪᱟᱭᱱᱤᱥ ᱵᱟᱞᱟ ᱠᱟᱱᱟ ᱠᱚ, ᱮᱠᱮᱱ ᱢᱟᱱᱮ ᱮᱠᱮᱱ ᱮᱥᱮᱞ ᱠᱚ ᱛᱟᱵᱚᱱ, ᱢᱟᱱᱮ ᱡᱚᱛᱚ ᱮᱥᱮᱞ ᱜᱮᱭᱟ ᱠᱚ᱾ ᱟᱨ ᱛᱟᱵᱚᱱ ᱠᱟᱛᱷᱟ ᱦᱩᱭᱱᱟ, ᱟᱨ ᱱᱚᱰᱮ ᱦᱟᱸᱜ ᱚᱱᱟ ᱵᱚᱞᱚ ᱟᱞᱮ ᱠᱤᱥ ᱯᱞᱮᱭᱟᱨ ᱠᱟᱱᱟᱞᱮ ᱢᱮᱱᱛᱮ ᱦᱟᱸᱜ ᱱᱚᱰᱮ ᱠᱚ ᱪᱮᱫ ᱦᱟᱸᱜ ᱵᱚᱞᱚ ᱫᱚ ᱦᱟᱸᱜ ᱠᱚᱲᱟ ᱜᱤᱫᱽᱨᱟᱹ ᱫᱚ ᱦᱟᱸᱜ ᱮᱞᱟᱣ ᱫᱚ ᱢᱟᱱᱟ ᱜᱮᱭᱟ ᱦᱟᱸᱜ᱾ ᱦᱳᱭ, ᱮᱞᱟᱣ ᱫᱚ ᱦᱟᱸᱜ ᱵᱟᱹᱱᱩᱜ ᱛᱟᱵᱚᱱ᱾ ᱟᱨ ᱡᱟᱦᱟᱸ ᱛᱤᱱᱟᱹᱜ ᱟᱞᱮ ᱠᱩᱲᱤ ᱢᱮᱱᱟᱜ ᱠᱚ ᱛᱟᱵᱚᱱᱟ, ᱥᱯᱳᱨᱴ ᱠᱩᱲᱤ ᱠᱚ ᱦᱟᱸᱜ, ᱡᱚᱛᱚ ᱱᱚᱰᱮ ᱦᱟᱸᱜ ᱵᱚᱞᱚ ᱠᱚ ᱵᱚᱞᱚ ᱦᱚᱪᱚᱜ ᱜᱮᱭᱟ, ᱦᱮᱞᱟ᱾ ᱟᱨ ᱛᱟᱵᱚᱱ ᱪᱮᱫ ᱞᱮᱠᱟ ᱠᱚ ᱥᱟᱡᱟᱣ ᱠᱟᱜ ᱛᱟᱵᱚᱱ, ᱚᱱᱟᱜᱤᱧ ᱫᱮᱠᱷᱟᱣ ᱧᱚᱜ ᱟᱯᱮᱭᱟ ᱛᱟᱵᱚᱱ, ᱧᱮᱞ ᱯᱮ, ᱦᱮᱞᱟ, ᱫᱮᱞᱟ ᱵᱚᱱ᱾ ᱟᱨ ᱱᱚᱣᱟ ᱛᱟᱵᱚᱱ ᱧᱮᱞ, ᱱᱚᱣᱟ ᱫᱚ ᱛᱟᱵᱚᱱ ᱯᱩᱭᱞᱩ ᱵᱷᱤᱰᱤᱭᱳ ᱨᱮᱦᱚᱸᱧ ᱫᱮᱠᱷᱟᱣ ᱠᱟᱫ ᱯᱮ ᱛᱟᱵᱚᱱᱟ ᱡᱮ ᱱᱚᱣᱟ ᱫᱚ ᱦᱟᱸᱜ ᱫᱩᱛᱤ ᱪᱟᱸᱫᱽ ᱯᱚᱲᱤᱭᱟ ᱠᱟᱱᱟ ᱢᱮᱱᱛᱮ᱾ ᱟᱨ ᱱᱚᱛᱮ ᱨᱮ ᱡᱟᱦᱟᱸ ᱡᱚᱛᱚ ᱚᱱᱟ ᱵᱮᱵᱚᱥᱛᱷᱟ ᱠᱟᱜ ᱥᱟᱨ ᱛᱟᱠᱚ ᱢᱮᱱᱟᱜ ᱠᱚᱣᱟ ᱛᱮ ᱦᱟᱸᱜ ᱛᱤᱸᱜᱩ ᱟᱠᱟᱱᱟ ᱠᱚ᱾ ᱟᱨ ᱱᱚᱣᱟ ᱫᱚ ᱦᱟᱸᱜ ᱟᱢᱵᱩᱞᱮᱱᱥ ᱠᱟᱱᱟ ᱛᱟᱵᱚᱱ, ᱢᱟᱱᱮ ᱡᱟᱦᱟᱸ ᱫᱚ ᱦᱟᱸᱜ ᱡᱟᱦᱟᱸ ᱡᱮ ᱡᱩᱫᱤ ᱢᱤᱫᱴᱟᱝ ᱠᱷᱮᱞᱟᱲᱤ ᱵᱟᱝ ᱡᱮ ᱯᱮᱥᱮᱱᱴ ᱦᱮᱱᱟᱭ ᱦᱟᱸᱜ, ᱵᱟᱝ ᱡᱟᱦᱟᱱᱟᱜ ᱮ ᱵᱟᱡᱟᱣ ᱮᱱᱟ ᱦᱟᱸᱜ, ᱚᱥᱩᱵᱤᱫᱷᱟ ᱨᱮ ᱦᱟᱸᱜ, ᱱᱚᱣᱟ ᱥᱟᱸᱜᱮ ᱥᱟᱸᱜᱮ ᱢᱮᱰᱤᱠᱮᱞ ᱥᱩᱨ ᱜᱮ ᱛᱟᱵᱚᱱ ᱦᱟᱸᱜ, ᱟᱨ ᱵᱟᱠᱷᱟᱡ ᱫᱚ ᱦᱟᱸᱜ ᱟᱞᱮ ᱠᱤᱢᱥ ᱢᱮᱰᱤᱠᱮᱞ ᱦᱟᱸᱜ ᱚᱸᱰᱮ ᱠᱚ ᱤᱫᱤᱭᱟ, ᱦᱮᱸ ᱞᱟ᱾ ᱟᱨ ᱛᱟᱵᱚᱱ ᱱᱚᱜᱼᱚ ᱱᱚᱣᱟ ᱫᱚ ᱦᱟᱸᱜ ᱚᱱᱟ ᱤᱭᱟᱹ ᱠᱟᱱᱟ ᱛᱟᱵᱚᱱ ᱦᱟᱸᱜ, ᱫᱩᱣᱟᱹᱨ ᱠᱟᱱᱟ, ᱟᱨ ᱡᱟᱦᱟᱸ ᱫᱚ ᱱᱚᱰᱮ ᱦᱟᱸᱜ ᱵᱚᱞᱚᱱᱟ ᱠᱚ, ᱦᱮᱸ ᱞᱟ, ᱵᱚᱞᱚᱱᱟ ᱠᱚ᱾ ᱟᱨ ᱱᱚᱰᱮ ᱱᱚᱣᱟ ᱯᱚᱨᱮ ᱜᱮ ᱦᱟᱸᱜ ᱵᱷᱤᱛᱨᱤ ᱨᱮᱫᱚ ᱦᱟᱸᱜ ᱛᱟᱵᱚᱱ ᱦᱩᱭᱩᱜ ᱠᱟᱱᱟ ᱦᱟᱸᱜ, ᱵᱟᱭ ᱧᱮᱞᱚᱜ ᱠᱟᱱ ᱛᱟᱵᱚᱱ᱾ ᱟᱨ ᱛᱟᱵᱚᱱ ᱤᱧ ᱤᱠᱟᱹᱧ ᱠᱷᱚᱡᱚᱜ ᱠᱟᱱᱟ ᱡᱮ ᱵᱟᱝᱟ ᱤᱧ ᱱᱚᱣᱟ ᱵᱷᱤᱰᱤᱭᱳ ᱦᱟᱸᱜ ᱛᱟᱵᱚᱱ ᱡᱟᱹᱥᱛᱤ ᱦᱟᱸᱜ ᱛᱟᱵᱚᱱ ᱵᱟᱹᱧ ᱟᱹᱜᱩ ᱫᱟᱲᱮᱭᱟᱜ ᱠᱟᱱᱟ, ᱪᱮᱫ ᱞᱮᱠᱟᱨᱮ ᱱᱚᱰᱮ ᱦᱟᱸᱜ ᱵᱚᱞᱚ ᱛᱟᱵᱚᱱ ᱢᱟᱱᱟ ᱜᱮᱭᱟ, ᱦᱮᱸ᱾ ᱟᱨ ᱚᱱᱟ ᱨᱮᱭᱟᱜ ᱫᱚ ᱦᱟᱸᱜ ᱵᱟᱹᱧ ᱫᱮᱠᱷᱟᱣ ᱫᱟᱲᱮᱭᱟᱯᱮ ᱠᱟᱱᱟ ᱵᱷᱤᱛᱤᱨ ᱫᱚ ᱦᱟᱸᱜ᱾ ᱟᱨ ᱛᱟᱵᱚᱱ ᱢᱮᱱ ᱞᱮᱠᱷᱟᱱ ᱫᱚ ᱜᱟᱱᱚᱜᱼᱟ ᱡᱮ ᱵᱟᱝᱟ ᱩᱱᱟᱹᱜ ᱫᱤᱱ ᱯᱚᱨᱮ ᱤᱧ ᱱᱚᱣᱟ ᱵᱷᱤᱰᱤᱭᱳᱧ ᱵᱮᱱᱟᱣᱮᱫ ᱛᱟᱵᱚᱱᱟ ᱦᱟᱸᱜ᱾ ᱟᱨ ᱱᱚᱣᱟ ᱵᱷᱤᱰᱤᱭᱳ ᱫᱚ ᱤᱧ ᱢᱟᱱᱮ ᱢᱟᱲᱟᱝ ᱨᱮᱜᱮ ᱛᱮᱭᱟᱨ ᱨᱮᱭᱟᱜ ᱛᱟᱦᱮᱸ ᱠᱟᱱᱟ ᱛᱤᱧ, ᱠᱤᱱᱛᱩ ᱤᱧ ᱟᱥᱟᱭᱟᱹᱧ ᱛᱟᱵᱚᱱ ᱱᱚᱣᱟ ᱵᱷᱤᱰᱤᱭᱳ ᱫᱚ ᱦᱟᱸᱜ ᱡᱚᱛᱚ ᱜᱮ ᱠᱩᱥᱤᱭᱟᱜ ᱯᱮ᱾ ᱟᱨ ᱱᱚᱣᱟ ᱛᱟᱵᱚᱱ ᱦᱟᱸᱜ ᱢᱮᱱᱟᱜᱼᱟ 8 ᱛᱟᱹᱨᱤᱠᱷ ᱦᱟᱸᱜ, 8 ᱛᱟᱹᱨᱤᱠᱷ ᱢᱮᱱ ᱫᱚ ᱦᱟᱸᱜ ᱜᱟᱯᱟ ᱜᱮ ᱛᱟᱵᱚᱱ ᱦᱟᱸᱜ ᱱᱚᱣᱟ ᱫᱚ ᱯᱷᱟᱭᱱᱮᱞ ᱫᱚ ᱦᱩᱭᱩᱜ ᱠᱟᱱᱟ ᱦᱟᱸᱜ᱾ ᱟᱨ ᱡᱟᱦᱟᱸ ᱱᱚᱰᱮ ᱤᱧ ᱦᱚᱸ ᱵᱷᱤᱰᱤᱭᱳ ᱵᱮᱱᱟᱣ ᱨᱮᱭᱟᱜ ᱥᱩᱡᱳᱜᱽ ᱤᱧ ᱧᱟᱢ ᱟᱠᱟᱫ ᱛᱟᱵᱚᱱᱟ, ᱟᱹᱰᱤ ᱠᱩᱨᱩᱢᱩᱴᱩ ᱛᱤᱧ ᱵᱮᱱᱟᱣᱮᱫᱼᱟ ᱱᱚᱣᱟ ᱵᱷᱤᱰᱤᱭᱳ, ᱡᱮᱦᱮᱛᱩ ᱱᱤᱛᱚᱜ ᱥᱟᱨ ᱠᱚ ᱵᱟᱹᱱᱩᱜ ᱠᱚ ᱛᱟᱦᱮᱸᱫ, ᱚᱱᱟ ᱵᱷᱤᱰᱤᱭᱳ ᱵᱮᱱᱟᱣ ᱨᱮᱭᱟᱜ ᱥᱩᱡᱳᱜᱽ ᱤᱧ ᱧᱟᱢ ᱟᱠᱟᱫ ᱛᱟᱵᱚᱱ᱾ ᱟᱨ ᱤᱧ ᱟᱥᱟᱭᱟᱹᱧ ᱛᱟᱵᱚᱱ ᱚᱱᱛᱮ ᱡᱩᱫᱤᱧ ᱥᱮᱱ ᱧᱚᱜᱚᱜᱼᱟ ᱛᱚ ᱥᱮᱱ ᱦᱚᱪᱚᱣᱟᱜ ᱪᱮ ᱵᱟᱝ ᱛᱟᱵᱚᱱᱟ ᱵᱟᱹᱧ ᱵᱟᱲᱟᱭᱟ᱾ ᱟᱫᱚ ᱵᱚᱱ ᱡᱟᱹᱥᱛᱤ ᱵᱟᱝ ᱰᱮᱨᱤ ᱠᱟᱛᱮ ᱟᱨ ᱥᱮ ᱢᱟᱲᱟᱝ ᱥᱮᱫ ᱵᱚᱱ ᱞᱟᱦᱟ ᱞᱮᱱᱜᱮ᱾ ᱟᱨ ᱡᱟᱹᱥᱛᱤ ᱵᱟᱝ ᱰᱮᱨᱤ ᱠᱟᱛᱮ ᱫᱮᱞᱟ ᱵᱚᱱ ᱪᱮᱫ ᱚᱠᱟ ᱪᱮᱫ ᱪᱤᱠᱟᱹᱜ ᱠᱟᱱᱟ ᱪᱮᱫ ᱵᱟᱝ ᱛᱟᱵᱚᱱ ᱫᱚ ᱟᱨ ᱢᱟᱲᱟᱝ ᱥᱮᱫ ᱵᱚᱱ ᱞᱟᱦᱟ ᱞᱮᱱᱜᱮ᱾ ᱟᱨ ᱛᱟᱵᱚᱱ ᱱᱩᱠᱩ ᱫᱚ ᱡᱚᱛᱚ ᱦᱟᱸᱜ ᱥᱯᱳᱨᱴ ᱠᱩᱲᱤ ᱠᱟᱱᱟ ᱠᱚ᱾ ᱟᱨ ᱢᱮᱱᱫᱚ ᱱᱩᱠᱩ ᱫᱚ ᱦᱟᱸᱜ ᱡᱚᱛᱚ ᱮᱠᱮᱱ ᱟᱵᱚ ᱛᱟᱵᱚᱱ ᱦᱟᱸᱜ ᱥᱚᱥᱴᱚ, ᱥᱚᱯᱛᱚᱢ, ᱚᱥᱴᱚᱢ, ᱱᱚᱵᱚᱢ, ᱫᱚᱥᱚᱢ ᱠᱩᱲᱤ ᱠᱟᱱᱟ ᱠᱚ ᱛᱟᱵᱚᱱ ᱦᱟᱸᱜ᱾ ᱟᱨ ᱱᱩᱠᱩ ᱫᱚ ᱦᱟᱸᱜ ᱛᱮᱦᱮᱧ ᱱᱚᱰᱮ ᱯᱟᱨᱢᱤᱥᱚᱱ ᱠᱚ ᱮᱢ ᱟᱠᱟᱫ ᱠᱚᱣᱟ ᱦᱟᱸᱜ ᱱᱚᱰᱮ ᱧᱮᱞ ᱞᱟᱹᱜᱤᱫ ᱦᱟᱸᱜ ᱛᱟᱵᱚᱱ ᱱᱚᱣᱟ ᱢᱮᱪ᱾ ᱟᱨ ᱢᱟᱱᱮ ᱠᱚᱲᱟ ᱠᱚᱢᱟ ᱮᱱᱴᱨᱤ ᱵᱟᱹᱱᱩᱜ ᱛᱟᱵᱚᱱ ᱦᱟᱸᱜ, ᱟᱫᱚ ᱚᱱᱟ ᱪᱤᱠᱟᱹ ᱜᱮ ᱱᱩᱠᱩ ᱠᱩᱲᱤ ᱠᱚ ᱦᱟᱸᱜ ᱡᱚᱛᱚ ᱱᱚᱰᱮ ᱟᱹᱜᱩ ᱯᱮᱨᱮᱡ ᱠᱟᱛᱮ ᱱᱚᱰᱮ ᱦᱟᱸᱜ ᱠᱚ ᱫᱩᱲᱩᱵ ᱦᱚᱪᱚ ᱠᱚᱣᱟ ᱜᱮᱞᱟᱨᱤ ᱨᱮ᱾ ᱟᱨ ᱱᱩᱠᱩ ᱫᱚ ᱠᱷᱟᱹᱞᱤ ᱛᱟᱹᱲᱤ ᱠᱚ ᱢᱟᱨᱟᱣᱟ ᱟᱨ ᱯᱩᱨᱟᱹ ᱡᱳᱨ ᱠᱚ ᱜᱟᱵᱟᱜ ᱛᱟᱵᱚᱱ ᱤᱱᱟᱹᱜ ᱜᱮ ᱦᱮᱸ᱾ ᱟᱨ ᱫᱮᱞᱟ ᱵᱚᱱ ᱟᱨ ᱢᱟᱲᱟᱝ ᱥᱮᱫ ᱵᱚᱱ ᱞᱟᱦᱟ ᱞᱮᱱ ᱜᱮ, ᱫᱮᱞᱟ ᱵᱚᱱ᱾ 7, 6, 5, 4, 3, 2, 1. Here we go. Super, super spike. Ready for the moment. Booming, jumping serve. ᱞᱟᱹᱭᱮᱫ ᱯᱮ ᱛᱟᱵᱚᱱ ᱦᱟᱸᱜ, ᱟᱨ ᱛᱟᱵᱚᱱ ᱢᱚᱱᱮᱨᱮ ᱠᱚᱥᱴᱚ ᱟᱞᱚᱯᱮ ᱟᱹᱜᱩᱭᱟ ᱛᱟᱵᱚᱱ, ᱟᱨ ᱵᱟᱹᱲᱤᱡ ᱩᱭᱦᱟᱹᱨ ᱟᱞᱚᱯᱮ ᱟᱹᱜᱩᱭᱟ, ᱦᱮᱸ ᱞᱟ᱾ ᱟᱨ ᱛᱟᱵᱚᱱ ᱱᱤᱛᱚᱜ ᱦᱟᱸᱜ ᱤᱧ ᱪᱟᱞᱟᱜ ᱪᱟᱞᱟᱜ ᱛᱮᱜᱮ ᱦᱟᱸᱜ ᱱᱚᱰᱮ ᱟᱨᱦᱚᱸ ᱢᱟᱱᱮ ᱦᱩᱰᱤᱧ ᱜᱤᱫᱽᱨᱟᱹ ᱠᱟᱱᱟ ᱠᱚ ᱛᱟᱵᱚᱱ ᱦᱟᱸᱜ, ᱢᱟᱱᱮ ᱟᱞᱮ ᱯᱨᱟᱭᱢᱟᱨᱤ ᱦᱟᱭ ᱥᱠᱩᱞ ᱞᱮᱵᱮᱞ ᱨᱮᱱ ᱠᱚᱲᱟ ᱠᱚ ᱦᱟᱸᱜ ᱠᱚᱫᱚ ᱱᱚᱰᱮ ᱫᱚ ᱢᱟᱱᱮ ᱮᱞᱟᱣ ᱞᱟᱹᱜᱤᱫ ᱫᱚ ᱮᱵᱮᱞᱮᱵᱮᱞ ᱜᱮ ᱢᱮᱱᱟᱜᱼᱟ᱾ ᱱᱚᱰᱮ ᱡᱟᱦᱟᱸ ᱛᱤᱱᱟᱹᱜ ᱟᱵᱚ ᱠᱷᱮᱨᱣᱟᱲ ᱯᱞᱮᱭᱟᱨ ᱠᱚ ᱢᱮᱱᱟᱜ ᱠᱚᱣᱟ, ᱩᱱᱠᱩ ᱡᱚᱛᱚ ᱟᱠᱚ ᱠᱚ ᱦᱮᱱᱰᱮᱞᱮᱫ ᱠᱚᱣᱟ ᱛᱟᱵᱚᱱ ᱦᱟᱸᱜ, ᱱᱩᱠᱩ ᱧᱮᱞ ᱫᱟᱲᱮᱭᱟᱜ ᱠᱟᱱᱟ ᱯᱮ᱾ ᱡᱚᱛᱚ ᱯᱩᱨᱟᱹ ᱞᱟᱭᱤᱱ ᱵᱟᱭ ᱞᱟᱭᱤᱱ ᱠᱚ ᱪᱟᱞᱟᱜ ᱠᱟᱱᱟ ᱛᱟᱵᱚᱱ, ᱧᱮᱞᱮᱫ ᱠᱚᱣᱟ ᱯᱮ᱾ ᱟᱪᱪᱷᱟ, ᱟᱪᱪᱷᱟ, ᱟᱪᱪᱷᱟ᱾ ᱟᱫᱚ ᱛᱟᱵᱚᱱ ᱦᱟᱸᱜ ᱩᱱᱠᱩ ᱜᱤᱫᱽᱨᱟᱹ ᱠᱚ ᱛᱟᱵᱚᱱ ᱦᱟᱸᱜ ᱵᱤᱫᱟᱹ ᱵᱟᱲᱟ ᱠᱟᱛᱮ, ᱩᱱᱠᱩ ᱩᱱᱟᱹᱜ ᱜᱤᱫᱽᱨᱟᱹ ᱠᱚ ᱩᱱᱟᱹᱜ ᱵᱚᱫᱢᱟᱥ ᱟᱠᱚ, ᱢᱟᱱᱮ ᱩᱱᱟᱹᱜ ᱫᱚᱱ ᱫᱚᱱ ᱟᱛᱮ ᱛᱟᱵᱚᱱ ᱦᱟᱸᱜ ᱠᱚ ᱛᱤ ᱠᱚ ᱦᱤᱞᱟᱹᱭᱮᱫ ᱛᱟᱵᱚᱱ, ᱦᱮᱸ ᱞᱟ᱾ ᱟᱨ ᱛᱟᱵᱚᱱ ᱫᱚ ᱦᱟᱸᱜ ᱵᱷᱤᱰᱤᱭᱳ ᱠᱚ ᱵᱮᱱᱟᱣ ᱵᱟᱲᱟ ᱦᱩᱭ ᱠᱟᱛᱮ ᱦᱟᱸᱜ ᱱᱤᱛᱚᱜ ᱫᱚ ᱦᱟᱸᱜ ᱤᱧ ᱦᱤᱡᱩᱜ ᱛᱟᱵᱚᱱ ᱦᱟᱸᱜ ᱟᱞᱮ ᱠᱮᱢᱯᱟᱥ 10 ᱥᱮᱫ, ᱟᱨ ᱢᱮᱱ ᱫᱚ ᱦᱟᱸᱜ ᱠᱮᱢᱯᱟᱥ 1᱾ ᱟᱨ ᱛᱟᱵᱚᱱ ᱦᱟᱸᱜ ᱢᱮᱰᱟᱢ ᱦᱚᱦᱚ ᱟᱠᱟᱫᱤᱧᱟ ᱛᱟᱵᱚᱱ, ᱵᱟᱨᱥᱤᱧ ᱦᱩᱭᱱᱟ ᱦᱟᱸᱜ ᱢᱮᱰᱟᱢ ᱦᱚᱦᱚᱧ ᱠᱟᱱᱟ, ᱟᱫᱚ ᱚᱸᱰᱮ ᱦᱟᱸᱜ ᱟᱡ ᱴᱷᱮᱱ ᱦᱤᱡᱩᱜ ᱠᱟᱱᱟ ᱛᱟᱵᱚᱱ ᱦᱟᱸᱜ ᱫᱮᱠᱷᱟᱣ ᱞᱟᱹᱜᱤᱫ᱾ ᱟᱨ ᱛᱟᱵᱚᱱ ᱟᱥᱟᱧ ᱛᱟᱵᱚᱱ ᱵᱷᱤᱰᱤᱭᱳ ᱡᱚᱛᱚ ᱠᱩᱥᱤᱭᱟᱜ ᱠᱟᱱᱟ ᱯᱮ ᱦᱟᱸᱜ, ᱡᱚᱛᱚ ᱜᱮ ᱵᱮᱥ ᱯᱮ ᱵᱩᱡᱷᱟᱹᱣ ᱠᱟᱜᱼᱟ᱾ ᱟᱨ ᱫᱮᱞᱟ ᱵᱚᱱ, ᱟᱨ ᱡᱟᱹᱥᱛᱤ ᱵᱟᱝ ᱰᱮᱨᱤ ᱠᱟᱛᱮ ᱦᱟᱸᱜ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮᱧ ᱢᱩᱪᱟᱹᱫᱮᱫ ᱛᱟᱵᱚᱱ, ᱦᱮᱸ ᱞᱟ᱾ ᱟᱨ ᱤᱧ ᱟᱥᱟᱭ ᱛᱟᱵᱚᱱ ᱱᱚᱣᱟ ᱠᱷᱚᱱᱟᱜ ᱟᱨᱦᱚᱸ ᱵᱮᱥ ᱵᱮᱥ ᱠᱚᱱᱴᱮᱱᱴ ᱤᱧ ᱟᱹᱜᱩ ᱛᱮ ᱟᱯᱮ ᱥᱟᱢᱟᱝ ᱨᱤᱧ ᱩᱫᱩᱜ ᱟᱯᱮᱭᱟ᱾ ᱟᱨ ᱪᱮᱫ ᱞᱮᱠᱟ ᱵᱩᱡᱷᱟᱹᱜ ᱛᱟᱵᱚᱱ ᱦᱟᱸᱜ, ᱪᱮᱫ ᱞᱮᱠᱟ ᱵᱟᱝᱟ ᱛᱟᱵᱚᱱ, ᱚᱱᱟ ᱫᱚ ᱦᱟᱸᱜ ᱟᱯᱮ ᱜᱮ ᱛᱟᱵᱚᱱ ᱵᱷᱤᱰᱤᱭᱳ ᱢᱟᱫᱽᱫᱷᱚᱢ ᱛᱮ ᱞᱟᱹᱭ ᱯᱮ, ᱟᱨ ᱵᱟᱝ ᱠᱚᱢᱮᱱᱴ ᱢᱟᱫᱽᱫᱷᱚᱢ ᱛᱮᱜᱮ ᱞᱟᱹᱭ ᱯᱮ ᱦᱟᱸᱜ᱾ ᱤᱧ ᱫᱚ ᱛᱟᱵᱚᱱ ᱚᱱᱟ ᱢᱟ ᱵᱮᱥ ᱴᱷᱤᱠ ᱦᱟᱸᱜ ᱵᱟᱹᱧ ᱵᱟᱲᱟᱭ ᱛᱟᱵᱚᱱ, ᱦᱮᱸ ᱞᱟ᱾ ᱟᱨ ᱛᱟᱵᱚᱱ ᱪᱮᱫ ᱞᱮᱠᱟ ᱵᱩᱡᱷᱟᱹᱜ ᱠᱟᱱᱟ ᱱᱚᱰᱮᱱᱟᱜ ᱯᱚᱨᱤᱵᱮᱥ, ᱵᱟᱝ ᱮᱱᱵᱷᱟᱨᱢᱮᱱᱴ ᱦᱟᱸᱜ ᱡᱟᱦᱟᱸ ᱠᱚ ᱞᱟᱹᱭ ᱤᱝᱞᱤᱥ ᱛᱮ, ᱟᱯᱮ ᱛᱟᱵᱚᱱ ᱞᱟᱹᱭ ᱯᱮ ᱠᱚᱢᱮᱱᱴ ᱢᱟᱫᱽᱫᱷᱚᱢ ᱛᱮ᱾ ᱟᱨ ᱱᱤᱛᱚᱜ ᱫᱚ ᱦᱟᱸᱜ ᱛᱟᱵᱚᱱ ᱪᱟᱞᱟᱜᱼᱟ ᱦᱟᱱᱛᱮ ᱵᱷᱤᱛᱨᱤ ᱥᱮᱫ ᱦᱟᱸᱜ᱾ ᱟᱨ ᱛᱮᱦᱮᱧᱟᱜ ᱵᱷᱤᱰᱤᱭᱳ ᱛᱟᱵᱚᱱ ᱦᱟᱸᱜ ᱱᱚᱰᱮᱧ ᱢᱩᱪᱟᱹᱫᱮᱜᱼᱟ᱾ ᱟᱨ ᱛᱚᱵᱮ ᱟᱨ ᱢᱩᱪᱟᱹᱫ ᱥᱟᱱᱟᱢ ᱠᱚ ᱜᱮ ᱡᱚᱦᱟᱨ᱾